ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱚᱞᱟᱱᱚᱜ ᱧᱤᱫᱟᱹ ᱢᱮᱫ ᱢᱟᱲᱟᱝ ᱨᱮ ᱢᱤᱫᱴᱟᱝ ᱱᱚᱝᱠᱟᱱ ᱜᱷᱚᱴᱚᱱᱟ ᱜᱷᱚᱴᱟᱣᱮᱱᱟ, ᱡᱟᱦᱟᱸ ᱫᱚ ᱟᱹᱰᱤ ᱦᱟᱦᱟᱲᱟ ᱵᱩᱡᱷᱟᱹᱜ ᱠᱟᱱᱟ, ᱟᱹᱰᱤ ᱫᱩᱠ ᱦᱚᱸ ᱵᱩᱡᱷᱟᱹᱜ ᱠᱟᱱᱟ᱾ 9 ᱞᱩᱠ ᱦᱚᱲ ᱢᱤᱫᱴᱟᱝ ᱰᱚᱢᱯᱷᱚᱨ ᱯᱩᱨᱟᱹᱭ ᱛᱮᱱ ᱪᱟᱯᱲᱟ ᱤᱫᱤ ᱠᱮᱫ ᱠᱚᱣᱟᱭ᱾ ᱪᱤᱱᱛᱟᱹ ᱵᱚᱱ ᱵᱩᱡᱷᱟᱹᱣᱟ, ᱢᱤᱫᱴᱟᱝ ᱰᱚᱢᱯᱷᱚᱨ ᱞᱟᱛᱟᱨ ᱨᱮ 9 ᱞᱩᱠ ᱦᱚᱲ ᱪᱤᱠᱟᱹ ᱛᱮᱠᱚ ᱦᱮᱡ ᱮᱱᱟ? 9 ᱞᱩᱠ ᱫᱚ ᱵᱟᱝᱟ, ᱟᱨᱦᱚᱸ ᱵᱟᱹᱲᱛᱤ ᱜᱮ ᱛᱮᱱ ᱪᱟᱯᱲᱟ ᱚᱸᱰᱮ ᱞᱟᱹᱠᱛᱤ ᱛᱟᱦᱮᱸ ᱠᱟᱱᱟ, ᱢᱮᱱᱠᱷᱟᱱ ᱠᱚᱢ ᱧᱚᱜ ᱠᱚ ᱛᱮᱱ ᱪᱟᱯᱲᱟᱭᱮᱱᱟ 9 ᱞᱩᱠ ᱦᱚᱲ᱾ ᱪᱮᱫᱟᱜ ᱥᱮ ᱚᱸᱰᱮ ᱦᱚᱲ ᱫᱚ ᱟᱹᱰᱤ ᱜᱟᱱ ᱠᱚ ᱛᱟᱦᱮᱸ ᱠᱟᱱᱟ᱾ ᱢᱟᱱᱮ ᱞᱟᱹᱭ ᱫᱟᱲᱮᱭᱟᱜᱼᱟ ᱵᱚᱱ ᱢᱤᱫᱴᱟᱝ ᱵᱷᱤᱲ, ᱚᱱᱟ ᱵᱷᱤᱲ ᱛᱟᱞᱟᱨᱮ ᱡᱩᱫᱤ ᱢᱤᱫᱴᱟᱝ ᱰᱚᱢᱯᱷᱚᱨ ᱦᱤᱡᱩᱜᱼᱟ ᱦᱟᱭ ᱥᱯᱤᱰ ᱛᱮ, ᱛᱚᱵᱮ ᱱᱤᱦᱟᱹᱛᱤ ᱛᱮᱱ ᱪᱟᱯᱲᱟ ᱫᱚ ᱥᱣᱟᱵᱷᱟᱵᱤᱠ ᱠᱟᱛᱷᱟ ᱠᱟᱱᱟ᱾ ᱢᱮᱫ ᱢᱟᱲᱟᱝ ᱨᱮᱫᱚ ᱱᱚᱣᱟ ᱠᱷᱟᱹᱛᱤᱨ ᱤᱧ ᱞᱟᱹᱭᱮᱜᱼᱟ, ᱤᱧ ᱦᱚᱸ ᱤᱱᱟᱹ ᱥᱩᱨ ᱨᱮᱜᱤᱧ ᱛᱟᱦᱮᱸ ᱠᱟᱱᱟ᱾ ᱟᱫᱚ ᱡᱟᱹᱦᱩ ᱫᱷᱚᱠᱟ ᱦᱩᱭ ᱯᱚᱨᱮᱧ ᱥᱮᱴᱮᱨ ᱟᱠᱟᱱᱟ ᱚᱸᱰᱮ᱾ ᱟᱫᱚ ᱱᱚᱰᱮ ᱫᱚ ᱡᱷᱚᱛᱚ ᱦᱚᱲ ᱜᱮ ᱦᱟᱸᱜ ᱰᱚᱢᱯᱷᱚᱨ ᱵᱚᱱ ᱫᱚᱥᱮ ᱠᱟᱱᱟ, ᱰᱚᱢᱯᱷᱚᱨᱟᱜ ᱵᱷᱩᱞ ᱠᱟᱱᱟ, ᱥᱟᱹᱨᱤ ᱠᱟᱛᱷᱟ ᱠᱟᱱ ᱜᱮᱭᱟ᱾ ᱡᱮᱦᱮᱛᱩ ᱰᱚᱢᱯᱷᱚᱨ ᱠᱷᱟᱹᱛᱤᱨ ᱛᱮ ᱦᱟᱸᱜ 9 ᱞᱩᱠ ᱦᱚᱲ ᱱᱤᱛ ᱠᱚ ᱛᱮᱱ ᱪᱟᱯᱲᱟ ᱟᱠᱟᱱᱟ, ᱚᱱᱟ ᱵᱷᱤᱛᱤᱨ ᱠᱷᱚᱱ ᱵᱟᱨ ᱯᱮ ᱦᱚᱲ ᱫᱚ ᱯᱩᱨᱟᱹ ᱠᱚ ᱜᱚᱡ ᱩᱛᱟᱹᱨ ᱟᱠᱟᱱᱟ, ᱩᱱᱠᱩ ᱫᱚ ᱟᱫᱚ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱠᱟᱜ ᱠᱚᱣᱟ᱾ ᱟᱨ 5-6 ᱞᱩᱠ ᱩᱱᱠᱩ ᱯᱩᱨᱟᱹ ᱢᱟᱱᱮ ᱵᱟᱧᱪᱟᱜ ᱵᱟᱠᱷᱨᱟ ᱡᱤᱵᱚᱱ ᱥᱟᱞᱟᱜ ᱠᱚ ᱥᱚᱝᱜᱷᱚᱨᱥᱚᱭᱮᱫᱼᱟ᱾ ᱡᱮᱦᱮᱛᱩ ᱜᱚᱡ ᱦᱩᱭ ᱟᱠᱟᱱᱟ ᱠᱚ, ᱡᱮᱦᱮᱛᱩ ᱟᱹᱰᱤ ᱜᱟᱱ ᱠᱚ ᱤᱱᱡᱚᱨᱰ ᱟᱠᱟᱱᱟ, ᱛᱚ ᱚᱱᱟ ᱠᱷᱟᱹᱛᱤᱨ ᱰᱚᱢᱯᱷᱚᱨ ᱫᱚ ᱦᱟᱸᱜ ᱵᱚᱱ ᱫᱚᱥᱮ ᱠᱟᱱ ᱜᱮᱭᱟ, ᱯᱩᱭᱞᱩ ᱵᱷᱩᱞ ᱛᱟᱭ ᱫᱚ᱾ ᱢᱮᱱᱠᱷᱟᱱ ᱱᱚᱰᱮᱧ ᱞᱟᱹᱭᱟ, ᱢᱮᱱᱠᱷᱟᱱ ᱰᱚᱢᱯᱷᱚᱨ ᱵᱷᱩᱞ ᱞᱟᱦᱟᱨᱮ ᱟᱵᱚ ᱟᱹᱰᱤ ᱜᱟᱱ ᱵᱚᱱ ᱵᱷᱩᱞ ᱠᱟᱜᱼᱟ, ᱚᱱᱟ ᱫᱚ ᱚᱠᱚᱭ ᱦᱚᱸ ᱵᱟᱠᱚ ᱞᱟᱹᱭᱟ᱾ ᱟᱵᱚᱣᱟᱜ ᱵᱷᱩᱞ ᱪᱮᱫ ᱠᱟᱱᱟ? ᱡᱮᱦᱮᱛᱩ ᱫᱷᱚᱠᱟ ᱜᱚᱡ ᱮᱱᱟ ᱠᱚ, ᱚᱱᱟ ᱠᱷᱟᱹᱛᱤᱨ ᱰᱚᱢᱯᱷᱚᱨ ᱵᱚᱱ ᱫᱚᱥᱮ ᱠᱟᱱᱟ᱾ ᱰᱚᱢᱯᱷᱚᱨ ᱪᱤᱠᱟᱹᱛᱮ ᱵᱷᱩᱞ ᱠᱮᱜᱼᱟᱭ, ᱪᱤᱠᱟᱹᱛᱮ ᱪᱟᱯᱲᱟ ᱠᱮᱫ ᱠᱚᱣᱟᱭ, ᱪᱤᱠᱟᱹᱛᱮ ᱛᱮᱱ ᱠᱮᱜᱼᱟᱭ? ᱚᱱᱮ ᱡᱚ ᱟᱵᱚ ᱚᱸᱰᱮ ᱡᱚ ᱵᱷᱩᱞ ᱛᱟᱦᱮᱸᱭᱮᱱ ᱛᱟᱵᱚᱱ ᱫᱚ, ᱚᱱᱟ ᱫᱚ ᱚᱠᱚᱭ ᱦᱚᱸ ᱵᱟᱠᱚ ᱰᱤᱥᱠᱟᱥᱮᱜᱼᱟ᱾ ᱱᱚᱣᱟ ᱵᱷᱤᱰᱤᱭᱳ ᱨᱮ ᱚᱱᱟ ᱠᱟᱛᱷᱟᱧ ᱞᱟᱹᱭ ᱥᱚᱫᱚᱨᱟ᱾ ᱜᱷᱚᱴᱱᱟ ᱫᱚ ᱱᱚᱝᱠᱟ ᱜᱷᱚᱴᱟᱣ ᱞᱮᱱᱟ, ᱯᱟᱞᱳᱵᱚᱱᱤ, ᱤᱧ ᱦᱚᱸ ᱤᱱᱟᱹ ᱥᱩᱨ ᱨᱮᱜᱤᱧ ᱛᱟᱦᱮᱱ ᱠᱟᱱᱟ᱾ ᱛᱚ ᱯᱟᱞᱳᱵᱚᱱᱤ ᱵᱟᱭᱯᱟᱥ ᱡᱟᱦᱟᱸ ᱵᱚᱱ ᱞᱟᱹᱭᱮᱜᱼᱟ, NH ᱡᱚ ᱢᱮᱱᱟᱜ ᱠᱟᱜ, ᱚᱱᱮ ᱡᱚ ᱫᱟᱨᱥᱟᱬ ᱳᱵᱷᱟᱨ ᱵᱨᱤᱡᱽ ᱠᱷᱚᱱᱮᱢ ᱡᱟᱥᱴ ᱢᱟᱲᱟᱝ ᱧᱚᱜ ᱨᱮᱢ ᱟᱬᱜᱚᱱᱟ, ᱡᱟᱦᱟᱸ ᱫᱟᱨᱥᱟᱬ ᱢᱮᱱᱟᱜᱼᱟ, ᱯᱩᱨᱟᱹ ᱚᱱᱟ ᱫᱟᱨᱥᱟᱬ ᱴᱷᱮᱡ ᱢᱤᱫᱴᱟᱝ ᱯᱤᱠᱟᱯ ᱚᱱᱟ ᱫᱚ ᱮᱠᱥᱤᱰᱮᱱᱴ ᱞᱮᱱᱟ ᱤᱱᱟᱹ ᱞᱟᱦᱟ ᱨᱮᱜᱮ᱾ ᱚᱱᱟ ᱫᱚ ᱯᱟᱞᱴᱤ ᱞᱮᱱᱟ, ᱢᱟᱱᱮ ᱠᱟᱴ ᱮ ᱤᱫᱤᱭᱮᱫ ᱛᱟᱦᱮᱸᱜ ᱟᱭ ᱚᱱᱟ ᱯᱤᱠᱟᱯ ᱛᱮᱫᱚ, ᱯᱤᱠᱟᱯ ᱞᱮᱠᱟᱱᱟᱜ ᱠᱟᱱᱟ, ᱢᱤᱱᱤ ᱴᱨᱟᱠ ᱥᱮ ᱯᱤᱠᱟᱯ, ᱚᱱᱮ ᱤᱱᱠᱟᱹ ᱵᱚᱱ ᱞᱟᱹᱭ ᱫᱟᱲᱮᱭᱟᱜᱼᱟ᱾ ᱡᱟᱹᱦᱩ, ᱚᱱᱟᱛᱮ ᱤᱫᱤᱭᱮᱫ ᱛᱟᱦᱮᱸᱜᱼᱟ, ᱚᱱᱟ ᱫᱚ ᱚᱞᱨᱮᱰᱤ ᱯᱟᱞᱴᱤ ᱞᱮᱱᱟ᱾ ᱟᱨ ᱡᱩᱫᱤ ᱯᱟᱞᱴᱤ ᱟᱠᱟᱱᱟ, ᱢᱟᱱᱮ ᱢᱤᱫᱴᱟᱝ ᱜᱟᱹᱰᱤ ᱫᱚ ᱮᱠᱥᱤᱰᱮᱱᱴ ᱟᱠᱟᱱᱟ᱾ ᱜᱷᱚᱴᱱᱟ ᱜᱷᱚᱴᱟᱣ ᱟᱠᱟᱱᱟ ᱱᱚᱣᱟ ᱡᱮ ᱛᱮᱧ ᱪᱟᱯᱲᱟ ᱜᱷᱚᱴᱱᱟ ᱟᱹᱭᱩᱵ ᱵᱮᱲᱟ, ᱟᱹᱭᱩᱵ ᱢᱮᱱᱫᱚ ᱧᱤᱫᱟᱹ, ᱧᱤᱫᱟᱹ ᱤᱱᱟᱹ 7 ᱵᱟᱡᱮ ᱠᱚᱥᱮᱫ, ᱚᱱᱮ ᱚᱱᱠᱟᱱ ᱜᱷᱚᱴᱱᱟ, ᱮᱱᱮ ᱤᱱᱠᱟᱹ ᱴᱟᱭᱤᱢ ᱨᱮᱱᱟᱜ ᱜᱷᱚᱴᱱᱟ ᱠᱟᱱᱟ᱾ ᱡᱩᱫᱤ ᱯᱤᱠᱚᱯ ᱚᱸᱰᱮ ᱴᱨᱟᱠ ᱵᱚᱡᱷᱮ, ᱴᱨᱟᱠ ᱞᱟᱹᱣᱴᱟᱹᱣ ᱟᱠᱟᱱᱟ, ᱢᱤᱫᱴᱟᱝ ᱯᱤᱠᱚᱯ ᱟᱨ ᱵᱟᱝ ᱢᱤᱱᱤ ᱴᱨᱟᱠ ᱞᱟᱹᱣᱴᱟᱹᱣ ᱟᱠᱟᱱᱟ, ᱛᱚᱵᱮ ᱫᱚ ᱛᱚ ᱚᱸᱰᱮ ᱯᱨᱚᱥᱟᱥᱚᱱᱟᱜ ᱫᱟᱭᱤᱛᱛᱚ, ᱴᱨᱟᱯᱷᱤᱠ ᱯᱩᱞᱤᱥᱟᱜ ᱫᱟᱭᱤᱛᱛᱚ ᱢᱮᱱᱟᱜᱼᱟ ᱥᱮ ᱵᱟᱝᱟ ᱡᱮ ᱚᱱᱟ ᱨᱳᱰ ᱫᱚᱵᱚᱱ ᱠᱞᱳᱡᱟ, ᱡᱮᱦᱮᱛᱩ ᱛᱟᱞᱟ ᱥᱚᱲᱚᱠ ᱨᱮ ᱞᱟᱹᱣᱴᱟᱹᱣ ᱟᱠᱟᱱᱟ, ᱯᱟᱞᱴᱤ ᱟᱠᱟᱱᱟ, ᱚᱱᱟ ᱨᱳᱰ ᱫᱚ ᱠᱞᱳᱡᱽ ᱠᱟᱛᱷᱟ᱾ NH ᱛᱟᱞᱟᱨᱮ, ᱚᱱᱟ ᱦᱚᱸ ᱱᱚᱨᱢᱟᱞ ᱦᱚᱨ, ᱟᱵᱚ ᱞᱳᱠᱟᱞ ᱦᱚᱨ ᱫᱚ ᱵᱟᱝ ᱠᱟᱱᱟ, ᱚᱱᱟ ᱫᱚ NH ᱠᱟᱱᱟ᱾ ᱚᱸᱰᱮ ᱫᱚ ᱜᱟᱹᱰᱤ ᱫᱚ ᱦᱟᱭ ᱥᱯᱤᱰ ᱛᱮ ᱦᱤᱡᱩᱜᱼᱟ᱾ ᱛᱚ ᱚᱱᱟ ᱨᱳᱰ ᱫᱚ ᱠᱞᱳᱡᱽ ᱠᱟᱛᱷᱟ, ᱵᱞᱚᱠ ᱠᱟᱛᱷᱟ᱾ ᱚᱱᱟ ᱯᱨᱚᱥᱟᱥᱚᱱ ᱵᱟᱠᱚ ᱠᱟᱹᱢᱤ ᱞᱮᱫ, ᱴᱨᱟᱯᱷᱤᱠ ᱯᱩᱞᱤᱥ ᱠᱚᱦᱚᱸ ᱵᱟᱠᱚ ᱠᱟᱹᱢᱤ ᱠᱟᱜᱼᱟ ᱡᱮ ᱱᱚᱣᱟ ᱨᱳᱰ ᱫᱚᱵᱚᱱ ᱵᱚᱱᱫ ᱦᱟᱛᱟᱲᱟ, ᱟᱨ ᱢᱤᱫᱴᱮᱱ ᱮᱴᱟᱜ ᱦᱚᱨᱛᱮ ᱴᱨᱟᱠ ᱠᱚ ᱪᱟᱞᱟᱣ ᱦᱟᱛᱟᱲᱚᱜᱼᱟ᱾ ᱚᱱᱟ ᱨᱳᱰ ᱵᱞᱚᱠ ᱞᱮᱠᱷᱟᱱ ᱫᱚ, ᱵᱞᱚᱠ ᱢᱮᱱᱫᱚ ᱤᱱᱟᱹ ᱞᱟᱦᱟᱨᱮ, ᱠᱤᱪᱷᱤ ᱞᱟᱦᱟᱨᱮ ᱚᱸᱰᱮ ᱢᱟᱱᱮ ᱟᱯᱮ ᱚᱱᱟ ᱰᱮᱧᱡᱟᱨ ᱥᱤᱜᱽᱱᱟᱞ ᱯᱮ ᱮᱢ ᱫᱟᱲᱮᱭᱟᱜᱼᱟ, ᱢᱟᱲᱟᱝ ᱥᱮᱫ ᱟᱞᱚᱯᱮ ᱥᱮᱱᱚᱜᱼᱟ, ᱠᱤᱢᱵᱟ ᱡᱩᱵᱽᱞᱤ ᱯᱮᱴᱨᱳᱞ ᱯᱟᱢᱯ ᱡᱟᱦᱟᱸ ᱨᱮ ᱢᱮᱱᱟᱜ ᱠᱟᱜᱼᱟ, ᱚᱸᱰᱮ ᱠᱷᱚᱡ ᱦᱚᱨ ᱱᱚᱝᱠᱟ ᱪᱟᱝᱲᱟ ᱟᱠᱟᱱᱟ, ᱚᱸᱰᱮ ᱠᱞᱳᱡᱽ ᱜᱟᱱ ᱠᱚᱜᱼᱟ ᱡᱮ ᱮᱠᱥᱤᱰᱮᱱᱴ ᱟᱠᱟᱱᱟ, ᱚᱱᱟ ᱞᱟᱛᱟᱨ ᱛᱮᱠᱚ ᱦᱮᱡ ᱠᱚᱜᱼᱟ ᱟᱨᱟᱢ ᱥᱮ ᱵᱟᱹᱭ ᱵᱟᱹᱭ ᱛᱮ᱾ ᱚᱱᱟ ᱢᱟ ᱵᱟᱵᱚᱱ ᱠᱚᱨᱟᱣ ᱠᱮᱜᱼᱟ, ᱚᱠᱚᱭ ᱦᱚᱸ ᱵᱟᱠᱚ ᱠᱚᱨᱟᱣ ᱞᱮᱜᱼᱟ᱾ ᱟᱪᱪᱷᱟ, ᱱᱚᱰᱮ ᱡᱮ ᱯᱟᱞᱴᱤ ᱟᱠᱟᱱ ᱫᱚ ᱴᱨᱟᱠ, ᱯᱩᱨᱟᱹ ᱴᱨᱟᱠ ᱚᱱᱟ ᱥᱟᱦᱟᱱ ᱠᱚ ᱢᱤᱫ ᱫᱷᱟᱨᱮᱭᱮᱫ ᱛᱟᱦᱮᱸᱜᱼᱟ ᱥᱮ ᱠᱚ ᱠᱩᱢᱵᱽᱲᱩᱭᱮᱫ ᱛᱟᱦᱮᱸᱜᱼᱟ, ᱚᱱᱟ ᱫᱚ ᱟᱠᱚ ᱜᱮᱠᱚ ᱵᱟᱰᱟᱭᱟ᱾ ᱱᱤᱭᱩᱡᱽ ᱵᱟᱞᱟ ᱠᱚᱠᱚ ᱛᱟᱦᱮᱸ ᱠᱟᱱᱟ, ᱩᱱᱠᱩ ᱨᱤᱯᱳᱨᱴ ᱠᱚ ᱥᱚᱝᱜᱨᱚᱦᱚᱭᱮᱫ ᱛᱟᱦᱮᱸᱫ, ᱨᱤᱯᱳᱨᱴ ᱠᱚ ᱦᱟᱛᱟᱣᱮᱫᱼᱟ, ᱪᱤᱠᱟᱹᱛᱮ ᱯᱟᱞᱴᱤ ᱟᱠᱟᱱᱟ᱾ ᱟᱪᱪᱷᱟ, ᱱᱩᱠᱩ ᱜᱚᱜ ᱵᱟᱞᱟ ᱥᱟᱦᱟᱱ ᱠᱚ ᱜᱚᱜ ᱡᱚᱝᱮᱜᱼᱟ, ᱥᱟᱭᱤᱰᱮᱜᱼᱟ ᱠᱚ, ᱜᱚᱜ ᱥᱟᱭᱤᱰᱮᱜᱼᱟ ᱠᱚ ᱥᱮ ᱠᱚ ᱜᱚᱜ ᱤᱫᱤ ᱡᱚᱝᱟᱜ ᱠᱟᱱᱟ ᱚᱲᱟᱜ ᱛᱮ, ᱟᱠᱚ ᱜᱮ ᱦᱟᱸᱜ ᱠᱚ ᱵᱟᱲᱟᱭᱟ᱾ ᱱᱚᱜᱼᱚᱭ ᱱᱚᱝᱠᱟ ᱥᱤᱱ ᱪᱟᱹᱞᱩ ᱞᱮᱱᱟ ᱚᱸᱰᱮ ᱫᱚ᱾ ᱢᱤᱫᱴᱟᱝ ᱡᱮᱦᱮᱛᱩ ᱞᱟᱹᱣᱴᱟᱹᱣ ᱞᱮᱱᱟ, ᱥᱟᱦᱟᱱ ᱦᱚᱲ ᱠᱚ ᱤᱫᱤᱭᱮᱫ ᱛᱟᱦᱮᱸᱜᱼᱟ, ᱜᱚᱜᱮᱫ ᱛᱟᱦᱮᱸᱜᱼᱟ ᱠᱚ, ᱱᱤᱭᱩᱡᱽ ᱵᱟᱞᱟ ᱠᱚ ᱨᱤᱯᱳᱨᱴᱮᱫ ᱛᱟᱦᱮᱸᱜᱼᱟ, ᱧᱤᱫᱟᱹ ᱧᱩᱛᱟᱹᱛ ᱨᱮᱱᱟᱜ ᱠᱟᱹᱢᱤ ᱪᱟᱹᱞᱩ ᱟᱠᱟᱱᱟ᱾ ᱟᱨ ᱱᱟᱛᱮ ᱨᱳᱰ ᱫᱚ ᱵᱟᱠᱚ ᱠᱞᱳᱡᱽ ᱠᱟᱜᱼᱟ, ᱨᱳᱰ ᱫᱚ ᱤᱱᱠᱟᱹ ᱜᱮ ᱯᱷᱟᱸᱠᱟ ᱜᱮ ᱢᱮᱱᱟᱜᱼᱟ᱾ ᱦᱚᱨ ᱫᱚ NH ᱠᱟᱱᱟ ᱵᱷᱟᱹᱭ, ᱱᱮᱥᱱᱟᱞ ᱦᱟᱭᱣᱮ᱾ ᱰᱚᱢᱯᱚᱨ ᱮ ᱦᱮᱡ ᱮᱱᱟᱭ ᱯᱩᱨᱟᱹ ᱦᱟᱭ ᱥᱯᱤᱰ ᱛᱮ᱾ ᱰᱚᱢᱯᱚᱨ ᱵᱟᱭ ᱦᱤᱡᱩᱜᱼᱟ? ᱰᱚᱢᱯᱚᱨ ᱢᱟ ᱦᱟᱭ ᱥᱯᱤᱰ ᱛᱮᱜᱮ ᱠᱚ ᱪᱟᱹᱞᱩᱭᱟ ᱯᱷᱟᱸᱠᱟ ᱦᱚᱨ ᱨᱮᱢᱟ, ᱱᱚᱣᱟ ᱢᱟᱵᱚᱱ ᱵᱟᱰᱟᱭ ᱜᱮᱭᱟ᱾ ᱟᱨ ᱚᱱᱟ ᱚᱱᱠᱟᱱ ᱡᱟᱭᱜᱟ ᱠᱟᱱᱟ, ᱴᱚᱨᱱᱤᱝ ᱧᱚᱜ ᱡᱟᱭᱜᱟ ᱠᱟᱱᱟ, ᱟᱨ ᱠᱟᱹᱴᱤᱡ ᱛᱟᱞᱟᱝ ᱫᱟᱨᱥᱟᱬ ᱜᱮᱭᱟ, ᱚᱸᱰᱮ ᱫᱚ ᱛᱟᱹᱦᱩ ᱥᱯᱤᱰ ᱛᱮ ᱜᱟᱹᱰᱤ ᱫᱚᱭ ᱫᱟᱹᱲᱟᱭ᱾ ᱰᱚᱢᱯᱚᱨ ᱦᱟᱸᱜ ᱦᱟᱭ ᱥᱯᱤᱰ ᱛᱮ ᱪᱟᱞᱟᱣ ᱠᱟᱱᱟᱭ, ᱡᱚᱠᱷᱚᱱ ᱚᱸᱰᱮ ᱦᱟᱸᱜ ᱟᱹᱪᱩᱨᱚᱜ ᱡᱚᱠᱷᱚᱡ ᱮ ᱧᱮᱞ ᱧᱟᱢ ᱠᱟᱜ ᱠᱚᱣᱟ ᱦᱟᱹᱱᱠᱩ ᱪᱮᱫ ᱠᱚ ᱪᱤᱠᱟᱹᱭᱮᱫᱼᱟ, ᱟᱫᱚ ᱩᱱᱟᱹᱜ ᱠᱞᱤᱭᱟᱨ ᱦᱟᱸᱜ ᱩᱱ ᱞᱚᱜᱚᱱ ᱫᱚ ᱦᱟᱸᱜ ᱮ ᱧᱮᱞ ᱴᱷᱤᱠᱟᱹ ᱠᱚᱣᱟ᱾ ᱮᱢ ᱠᱟᱜ ᱠᱚᱣᱟᱭ ᱯᱩᱨᱟᱹ ᱥᱤᱫᱷᱟᱹᱭ ᱞᱟᱜᱟ ᱤᱫᱤ ᱠᱟᱜ ᱠᱚᱣᱟᱭ᱾ ᱟᱫᱚ ᱰᱚᱢᱯᱚᱨ ᱦᱚᱸ ᱞᱟᱹᱣᱴᱟᱹ ᱩᱛᱟᱹᱨᱟᱭᱮᱱᱟ᱾ ᱟᱫᱚ ᱦᱟᱸᱰᱮ ᱛᱟᱹᱠᱤᱡ ᱮᱱᱟ, ᱩᱱᱤ ᱦᱚᱸ ᱯᱟᱞᱴᱤ ᱛᱟᱨᱟᱭᱮᱱᱟ᱾ ᱚᱱᱟ ᱯᱟᱞᱴᱤ ᱵᱷᱤᱛᱤᱨ ᱨᱮᱜᱮ ᱚᱠᱚᱭ ᱠᱚ ᱛᱟᱨᱮ ᱛᱮᱱ ᱪᱟᱯᱲᱟ ᱠᱮᱫ ᱠᱚᱣᱟᱭ, ᱚᱠᱚᱭ ᱠᱚ ᱛᱟᱨᱮ ᱚᱱᱟ ᱰᱚᱢᱯᱚᱨ ᱞᱟᱛᱟᱨ ᱨᱮᱠᱚ ᱛᱟᱦᱮᱸ ᱫᱚᱦᱚᱭᱮᱱᱟ, ᱛᱮᱱ ᱮᱱᱟ ᱠᱚ᱾ ᱚᱱᱠᱟᱛᱮ ᱜᱚᱡ ᱮᱱᱟ ᱠᱚ ᱠᱤᱪᱷᱩ, ᱟᱨ ᱠᱤᱪᱷᱩ ᱫᱚ ᱵᱟᱧᱪᱟᱜ ᱵᱟᱠᱷᱨᱟ ᱠᱚ ᱥᱚᱝᱜᱷᱚᱨᱥᱚᱭᱮᱫᱼᱟ᱾ ᱛᱚ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱞᱮᱠᱟ ᱛᱟᱦᱮᱸ ᱠᱟᱱᱟ᱾ ᱛᱚ ᱱᱚᱰᱮ ᱚᱠᱚᱭ ᱠᱚᱵᱚᱱ ᱫᱚᱥ ᱠᱚᱣᱟ? ᱛᱚ ᱚᱱᱟ ᱠᱷᱟᱹᱛᱤᱨ ᱛᱚ ᱯᱳᱭᱞᱳ ᱨᱤᱧ ᱞᱟᱹᱭ ᱠᱮᱫ ᱞᱮᱠᱟ, ᱯᱩᱭᱞᱩ ᱫᱚᱥ ᱫᱚ ᱰᱚᱢᱯᱚᱨ ᱵᱟᱞᱟ ᱦᱚᱸ, ᱩᱱᱤ ᱡᱮᱦᱮᱛᱩᱭ ᱛᱮᱱ ᱪᱟᱯᱲᱟ ᱠᱟᱜ ᱠᱚᱣᱟᱭ, ᱚᱱᱟ ᱠᱷᱟᱹᱛᱤᱨ ᱰᱚᱢᱯᱚᱨ ᱵᱟᱞᱟᱣᱟᱜ ᱫᱚᱥ ᱠᱟᱱᱟ᱾ ᱢᱮᱱᱠᱷᱟᱱ ᱰᱚᱢᱯᱚᱨ ᱵᱟᱞᱟ, ᱢᱟᱱᱮ ᱩᱱᱤ ᱰᱚᱢᱯᱚᱨ ᱵᱟᱞᱟ ᱫᱚᱥ ᱢᱟᱲᱟᱝ ᱨᱮ ᱛᱚ ᱱᱚᱰᱮ ᱯᱨᱚᱥᱟᱥᱚᱱ ᱠᱚᱣᱟᱜ ᱦᱚᱸ ᱫᱚᱥ ᱢᱮᱱᱟᱜ ᱠᱟᱜᱼᱟ᱾ ᱮᱠᱥᱤᱰᱮᱱᱴ ᱮᱱ ᱛᱟᱭᱚᱢ ᱚᱱᱟ ᱡᱟᱦᱟᱸ ᱦᱚᱨ ᱠᱚ ᱠᱞᱳᱡᱚᱜ ᱠᱟᱛᱷᱟ, ᱵᱚᱱᱫᱚᱜ ᱠᱟᱛᱷᱟ, ᱚᱱᱟ ᱚᱠᱚᱭ ᱦᱚᱸ ᱵᱟᱠᱚ ᱪᱤᱠᱟᱹ ᱞᱮᱜᱼᱟ᱾ ᱤᱱᱠᱟᱹ ᱜᱮ ᱦᱚᱨ ᱛᱟᱞᱟ ᱠᱷᱚᱡ ᱩᱱᱠᱩ ᱥᱟᱦᱟ ᱵᱟᱠᱷᱨᱟ ᱠᱚ ᱪᱮᱥᱴᱟᱭᱮᱫᱼᱟ᱾ ᱰᱚᱢᱯᱚᱨ ᱵᱟᱞᱟ ᱦᱮᱡ ᱮᱱᱟᱭ, ᱫᱷᱚᱠᱟ ᱠᱮᱫ ᱠᱚᱣᱟᱭ ᱢᱮᱫ ᱢᱟᱲᱟᱝ ᱨᱮ, ᱯᱩᱨᱟᱹ ᱪᱷᱤᱱ ᱪᱷᱚᱛᱚᱨ᱾ ᱠᱤᱪᱷᱩ ᱜᱷᱟᱹᱲᱤᱡ ᱵᱟᱠᱷᱨᱟ ᱫᱚ ᱚᱸᱰᱮ ᱫᱚ ᱯᱩᱨᱟᱹ ᱢᱟᱱᱮ ᱞᱟᱹᱲᱦᱟᱹᱭ ᱪᱟᱹᱞᱩ ᱜᱚᱫ ᱮᱱᱟ᱾ ᱦᱚᱲ ᱠᱚᱠᱚ ᱨᱟᱹᱜᱤᱭᱮᱱᱟ ᱰᱚᱢᱯᱚᱨ ᱪᱮᱛᱟᱱ ᱨᱮ᱾ ᱥᱟᱵᱷᱟᱵᱤᱠ ᱠᱟᱛᱷᱟ ᱠᱟᱱᱟ ᱱᱚᱣᱟ, ᱡᱮᱦᱮᱛᱩ ᱛᱮᱱ ᱪᱟᱯᱲᱟ ᱠᱮᱫ ᱠᱚᱣᱟᱭ, ᱨᱟᱹᱜᱤᱜ ᱜᱮᱭᱟᱢ ᱚᱵভিᱭᱟᱥᱞᱤ᱾ ᱟᱫᱚ ᱱᱚᱝᱠᱟ ᱠᱚ ᱢᱮᱛᱟᱭᱟ ᱰᱚᱢᱯᱚᱨ ᱵᱟᱞᱟ ᱫᱚ, "ᱟᱢ ᱫᱚ ᱵᱟᱢ ᱧᱮᱧᱮᱞ ᱠᱟᱱᱟ, ᱱᱚᱰᱮ ᱱᱚᱝᱠᱟ ᱦᱩᱭᱩᱜ ᱠᱟᱱᱟ, ᱟᱢ ᱫᱚ ᱠᱟᱹᱴᱤᱡ ᱥᱞᱳ ᱛᱮ ᱵᱟᱢ ᱦᱤᱡᱩᱜᱼᱟ?" ᱵᱷᱟᱹᱭ, ᱮᱱᱮᱡ ᱪᱮᱛᱟᱱ ᱨᱮ ᱚᱠᱚᱭ ᱥᱞᱳ ᱛᱮ ᱦᱤᱡᱩᱜᱼᱟᱭ? ᱚᱸᱰᱮ ᱰᱚᱢᱯᱚᱨ ᱡᱟᱭᱜᱟ ᱨᱮ ᱠᱟᱨ ᱦᱚᱸ ᱡᱩᱫᱤ ᱦᱮᱡ ᱠᱚᱜᱼᱟ ᱥᱮ, ᱛᱚ ᱩᱱᱠᱩ ᱠᱚᱦᱚᱸ ᱚᱸᱰᱮ ᱱᱤᱦᱟᱹᱛᱤ ᱫᱷᱚᱠᱟ ᱠᱮᱠᱚᱣᱟ᱾ ᱮᱱᱮᱡ ᱠᱟᱱᱟ ᱵᱷᱟᱹᱭ, ᱯᱷᱟᱸᱠᱟ ᱦᱚᱨ, ᱴᱟᱨᱱᱤᱝ ᱡᱟᱭᱜᱟ ᱠᱟᱱᱟ, ᱵᱟᱝ ᱧᱮᱞᱚᱜᱚᱜ ᱠᱟᱱᱟ᱾ ᱚᱠᱚᱭ ᱵᱟᱲᱟᱭᱟᱭ ᱚᱸᱰᱮ ᱫᱚ ᱦᱟᱸᱜ ᱮᱠᱥᱤᱰᱮᱱᱴ ᱟᱠᱟᱱᱟ, ᱚᱠᱚᱭ ᱵᱟᱲᱟᱭᱟ ᱚᱱᱟ ᱦᱚᱨ ᱨᱮᱫᱚ ᱦᱟᱸᱜ ᱠᱷᱟᱬᱟ ᱦᱮᱱᱟᱜ ᱟᱠᱟᱫ᱾ ᱪᱮᱫ ᱦᱚᱸ ᱦᱟᱱᱛᱮ ᱨᱮᱢᱟ ᱥᱮ ᱠᱞᱳᱡᱽ ᱥᱤᱜᱽᱱᱟᱞ ᱢᱟ ᱵᱟᱝ ᱮᱢ ᱟᱠᱟᱱᱟ᱾ ᱱᱚᱣᱟ ᱵᱷᱤᱰᱤᱭᱳ ᱢᱩᱪᱟᱹᱫ ᱨᱮ ᱢᱤᱫ ᱠᱟᱛᱷᱟ ᱜᱤᱧ ᱞᱟᱹᱭᱟ, ᱮᱱᱮᱡ ᱛᱮ ᱡᱩᱫᱤ ᱡᱟᱦᱟᱸ ᱛᱤᱥ ᱵᱚᱱ ᱥᱮᱱᱚᱜ ᱠᱟᱱᱟ, ᱵᱟᱭᱤᱠ ᱛᱮ ᱦᱩᱭᱮᱱ, ᱠᱟᱨ ᱛᱮ ᱦᱩᱭᱮᱱ, ᱡᱩᱫᱤ ᱡᱟᱦᱟᱸ ᱛᱤᱥ ᱵᱟᱭᱤᱠ ᱠᱚ ᱠᱷᱟᱨᱟᱯᱚᱜ ᱠᱟᱱᱟ, ᱟᱹᱰᱤ ᱞᱚᱜᱚᱱ ᱫᱷᱟᱨᱟ ᱚᱱᱟ ᱦᱚᱨ ᱛᱟᱞᱟ ᱠᱷᱚᱡ ᱫᱚᱵᱚᱱ ᱥᱟᱦᱟᱜ ᱢᱟ᱾ ᱟᱨ ᱵᱟᱝᱠᱷᱟᱱ ᱫᱚ ᱛᱟᱭᱚᱢ ᱠᱷᱚᱡ ᱚᱠᱚᱭ ᱡᱮ ᱦᱟᱸᱜ ᱮ ᱪᱟᱯᱟᱣ ᱜᱚᱫ ᱠᱟᱵᱚᱱᱟᱭ, ᱚᱱᱟ ᱨᱮᱱᱟᱜ ᱜᱮᱨᱮᱱᱴᱤ ᱵᱟᱹᱱᱩᱜᱼᱟ᱾ ᱪᱮᱫᱟᱜ ᱥᱮ ᱮᱱᱮᱡ ᱨᱮᱫᱚ ᱟᱹᱰᱤ ᱥᱯᱤᱰ ᱛᱮᱜᱮ ᱠᱚ ᱪᱟᱹᱞᱩᱭᱟ, ᱥᱯᱤᱰ ᱛᱮ ᱪᱟᱹᱞᱩ ᱵᱟᱠᱷᱨᱟ ᱜᱮ ᱵᱮᱱᱟᱣ ᱟᱠᱟᱱᱟ, ᱚᱱᱟᱨᱮ ᱦᱚᱢᱥ ᱯᱷᱚᱢᱥ ᱪᱮᱫ ᱦᱚᱸ ᱵᱟᱹᱱᱩᱜᱼᱟ᱾ ᱥᱯᱤᱰ ᱞᱤᱢᱤᱴ ᱡᱩᱫᱤ 100 ᱦᱚᱸᱭ ᱫᱚᱦᱚᱭᱟᱭ ᱥᱮ, 100 ᱦᱚᱸ ᱟᱹᱰᱤ ᱥᱯᱤᱰ, 100 ᱢᱟ ᱟᱹᱰᱤ ᱥᱟᱺᱜᱤᱧ ᱨᱮᱱᱟᱜ ᱠᱟᱛᱷᱟ, ᱟᱢ 80 ᱛᱮ 60 ᱛᱮᱦᱚᱸ ᱡᱩᱫᱤ ᱫᱷᱚᱠᱟ ᱜᱚᱫ ᱠᱟᱢᱟᱭ ᱥᱮᱢ ᱜᱮᱡᱮᱨ ᱥᱮᱱᱚᱜᱼᱟ᱾ ᱚᱱᱟ ᱰᱚᱢᱯᱷᱚᱨ ᱫᱷᱚᱠᱟ ᱫᱚ ᱚᱱᱟ 80 60 ᱫᱚ ᱵᱟᱭ ᱵᱟᱛᱟᱣᱟᱭ, 50 ᱛᱮ ᱫᱷᱚᱠᱟ ᱢᱮ ᱨᱮᱦᱚᱸᱢ ᱜᱮᱡᱮᱨ ᱪᱟᱵᱟᱜᱼᱟ᱾ ᱟᱨ ᱡᱩᱫᱤ ᱤᱧᱤᱧ ᱠᱞᱤᱭᱟᱨ ᱜᱮᱭᱟ, ᱱᱚᱣᱟ ᱦᱚᱨ ᱨᱮ ᱪᱤᱞᱤ ᱦᱚᱸ ᱵᱟᱹᱱᱩᱜ ᱠᱚᱣᱟ, ᱦᱚᱢᱯᱥ ᱵᱟᱹᱱᱩᱜᱼᱟ, ᱪᱮᱫ ᱦᱚᱸ ᱵᱟᱹᱱᱩᱜᱼᱟ, ᱛᱚᱵᱮ ᱫᱚ ᱟᱨᱟᱢ ᱥᱮ ᱢᱮᱫ ᱡᱟᱹᱯᱤᱫ ᱟᱛᱮ ᱦᱚᱸᱧ ᱞᱟᱜᱟᱭᱟ 50 60 ᱛᱮ᱾ ᱴᱟᱴᱠᱟ ᱜᱮ ᱡᱩᱫᱤ ᱚᱱᱟ ᱴᱚᱨᱱᱤᱝ ᱡᱟᱭᱜᱟ ᱨᱮ ᱴᱟᱴᱠᱟ ᱜᱮ ᱡᱩᱫᱤ ᱱᱚᱜᱼᱚᱭ ᱱᱚᱝᱠᱟ ᱮᱠᱥᱤᱰᱮᱱᱴ ᱦᱩᱭ ᱠᱚᱜᱼᱟ, ᱩᱱᱤ ᱪᱤᱠᱟᱹᱭ ᱴᱷᱤᱠᱟᱹᱭᱟᱭ ᱜᱟᱹᱰᱤ ᱰᱨᱟᱭᱵᱷᱟᱨ ᱫᱚ? ᱟᱨᱦᱚᱸ ᱧᱤᱫᱟᱹ ᱵᱮᱲᱟ ᱠᱟᱱᱟ᱾ ᱚᱱᱟ ᱠᱷᱟᱹᱛᱤᱨ ᱮᱱᱮᱡ ᱛᱮ ᱞᱟᱜᱟ ᱦᱚᱲ ᱫᱚ ᱟᱞᱚᱵᱚᱱ ᱫᱚᱥ ᱠᱚᱢᱟ, ᱟᱵᱚ ᱟᱵᱚ ᱛᱮᱜᱮ ᱵᱚᱱ ᱥᱟᱵᱫᱷᱟᱱᱚᱜ᱾ ᱴᱨᱟᱠ ᱫᱚᱠᱚ ᱞᱟᱜᱟᱭ ᱜᱮᱭᱟ ᱮᱱᱮᱡ ᱛᱮ ᱚᱱᱠᱟ ᱜᱮ᱾ ᱟᱯᱱᱟᱨ ᱛᱮ ᱪᱮᱫᱟᱜ ᱵᱟᱢ ᱥᱟᱵᱫᱷᱟᱱᱚᱜᱼᱟ? ᱪᱮᱫᱟᱜ ᱵᱟᱢ ᱢᱤᱫ ᱫᱷᱟᱨᱮ? ᱟᱨ ᱡᱩᱫᱤ ᱮᱠᱥᱤᱰᱮᱱᱴ ᱟᱠᱟᱱᱟ, ᱛᱚᱵᱮ ᱫᱚ ᱚᱸᱰᱮ ᱴᱨᱟᱯᱷᱤᱠ ᱯᱩᱞᱤᱥ ᱠᱚ ᱯᱷᱳᱱ ᱵᱟᱲᱟ ᱠᱟᱛᱮᱫ ᱵᱟᱠᱷᱟᱡ ᱡᱟᱦᱟᱸ ᱞᱮᱠᱟ ᱨᱮᱜᱮ ᱚᱱᱟ ᱦᱚᱨ ᱫᱚ ᱠᱞᱳᱡᱽ ᱫᱚᱨᱠᱟᱨ᱾ ᱡᱩᱫᱤ ᱦᱚᱞᱟᱱᱚᱜ ᱠᱚ ᱠᱞᱳᱡᱽ ᱠᱮᱭᱟ ᱚᱱᱟ ᱦᱚᱨ, ᱛᱚᱵᱮ ᱫᱚ ᱱᱩᱠᱩ ᱡᱚᱠᱚ ᱜᱚᱡ ᱮᱱ ᱫᱚ ᱩᱱᱠᱩ ᱵᱟᱝ ᱠᱚ ᱜᱚᱡ ᱠᱚᱜᱼᱟ, ᱟᱨ ᱡᱟᱦᱟᱸᱭ ᱠᱚ ᱪᱟᱯᱟᱣ ᱦᱚᱪᱚᱭᱮᱱᱟ ᱱᱚ ᱞᱳᱠ, ᱩᱱᱠᱩ ᱵᱟᱠᱚ ᱪᱟᱯᱟᱣ ᱦᱚᱪᱚ ᱠᱚᱣᱟ᱾ ᱛᱚ ᱵᱷᱟᱹᱵᱤ ᱛᱟᱵᱚᱱ ᱯᱮ, ᱦᱩᱰᱤᱧ ᱦᱩᱰᱤᱧ ᱵᱷᱩᱞ ᱠᱷᱟᱹᱛᱤᱨ ᱛᱤᱱᱟᱹᱜ ᱢᱟᱨᱟᱝ ᱮᱴᱠᱮᱴᱚᱬᱮ ᱦᱩᱭᱱᱟ᱾ ᱟᱵᱚ ᱫᱚ ᱚᱠᱚᱭ ᱵᱷᱩᱞ ᱠᱮᱜᱼᱟ ᱩᱱᱤ ᱵᱚᱱ ᱥᱟᱵᱮ ᱠᱟᱱᱟ ᱡᱮ ᱴᱨᱟᱠ ᱵᱟᱞᱟᱭ ᱫᱷᱳᱠᱟ ᱠᱮᱫ ᱠᱚᱣᱟᱭ᱾ ᱴᱨᱟᱠ ᱵᱟᱞᱟ ᱫᱷᱳᱠᱟ ᱢᱟᱲᱟᱝ ᱨᱮ ᱟᱵᱚ ᱡᱩᱫᱤ ᱚᱸᱰᱮ ᱚᱱᱟ ᱦᱚᱨ ᱵᱚᱱ ᱠᱞᱳᱡᱽ ᱠᱮᱭᱟ, ᱛᱚᱵᱮ ᱫᱚ ᱫᱷᱳᱠᱟ ᱜᱮ ᱵᱟᱭ ᱦᱩᱭ ᱠᱚᱜᱼᱟ᱾ ᱚᱱᱟ ᱦᱚᱨ ᱠᱞᱳᱡᱽ ᱫᱚ ᱚᱠᱚᱭᱟᱜ ᱠᱟᱹᱢᱤ ᱛᱟᱦᱮᱸ ᱠᱟᱱᱟ? ᱵᱟᱵᱚᱱ ᱠᱟᱹᱢᱤ ᱞᱮᱫᱟ᱾ ᱟᱹᱰᱤ ᱫᱩᱠ ᱠᱟᱛᱷᱟ, ᱱᱚᱜᱼᱚ ᱱᱚᱝᱠᱟ ᱛᱤᱱ ᱨᱮ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱟᱵᱚᱛᱮ ᱥᱟᱵᱫᱷᱟᱱ ᱦᱩᱭᱩᱜ ᱟᱹᱰᱤ ᱞᱟᱹᱠᱛᱤ ᱠᱟᱱᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾